अपना टेंट लगाए थे, बच्चे लोग का बैठने का गैलरी बनाए थे। ᱫᱟᱹᱫᱟᱹᱥᱳᱞ ᱟᱛᱳ ᱨᱮ ᱡᱟᱦᱟᱸ ᱜᱮᱞᱟᱨᱤ ᱠᱚ ᱵᱮᱱᱟᱣ ᱞᱮᱫ ᱛᱟᱦᱮᱸᱫ ᱫᱚ, ᱚᱱᱟ ᱜᱮᱞᱟᱨᱤ ᱵᱮᱱᱟᱣ ᱨᱤᱱᱤᱡ ᱡᱟᱦᱟᱸᱭ ᱴᱮᱱᱴ ᱢᱟᱹᱞᱤᱠ ᱠᱟᱱᱟᱭ, ᱩᱱᱤ ᱥᱟᱶ ᱫᱷᱳᱠᱟ ᱦᱩᱭ ᱠᱟᱱᱟ᱾ ᱩᱱᱤᱭᱟᱜ ᱧᱩᱛᱩᱢ ᱫᱚ ᱦᱩᱭᱩᱜ ᱠᱟᱱᱟ ᱦᱮᱢᱚᱱᱛ ᱠᱩᱢᱟᱨ ᱜᱳᱯ᱾ 26-27 ᱟᱜᱚᱥᱴ 2 ᱢᱟᱦᱟ ᱯᱷᱩᱴᱵᱚᱞ ᱯᱨᱚᱛᱤᱡᱳᱜᱤᱛᱟ ᱫᱩᱫᱷᱮᱥᱳᱞ ᱟᱛᱳ ᱨᱮ ᱦᱩᱭ ᱞᱮᱱᱟ᱾ ᱱᱚᱰᱮ ᱫᱚ ᱯᱨᱟᱭᱤᱡᱽ ᱢᱟᱹᱱᱤ ᱞᱮᱠᱟ ᱫᱚ ᱛᱟᱦᱮᱸ ᱠᱟᱱᱟ 6,30,000 ᱴᱟᱠᱟ ᱨᱮᱱᱟᱜ, ᱡᱟᱦᱟᱸ ᱫᱚ ᱱᱚᱣᱟ ᱴᱩᱨᱱᱟᱢᱮᱱᱴ ᱨᱮ ᱫᱩᱲᱩᱵ ᱠᱟᱛᱮ ᱧᱮᱞ ᱞᱟᱹᱜᱤᱫ ᱢᱟᱫ ᱨᱮᱱᱟᱜ ᱜᱮᱞᱟᱨᱤ ᱠᱚ ᱵᱮᱱᱟᱣ ᱞᱮᱫ ᱛᱟᱦᱮᱸᱜᱼᱟ᱾ ᱱᱚᱨᱢᱟᱞ ᱜᱮᱞᱟᱨᱤ ᱨᱮᱱᱟᱜ ᱜᱚᱱᱚᱝ ᱫᱚ ᱦᱩᱭᱩᱜ ᱠᱟᱱᱟ 200 ᱴᱟᱠᱟ ᱟᱨ VIP gallery ᱨᱮᱱᱟᱜ ᱜᱚᱱᱚᱝ ᱫᱚ ᱦᱩᱭᱩᱜ ᱠᱟᱱᱟ 350 ᱴᱟᱠᱟ᱾ ᱱᱚᱣᱟ ᱜᱮᱞᱟᱨᱤ ᱵᱮᱱᱟᱣ ᱯᱩᱨᱟᱹᱣ ᱫᱚ 11 ᱞᱟᱠᱷ ᱴᱟᱠᱟ ᱛᱮᱠᱚ ᱠᱟᱛᱷᱟ ᱟᱠᱟᱫ ᱛᱟᱦᱮᱸᱜᱼᱟ ᱟᱨ ᱱᱩᱠᱤᱱ ᱫᱚ ᱦᱟᱯ ᱯᱟᱨᱥᱮᱱᱴ ᱫᱟᱢ ᱠᱤᱱ ᱦᱟᱛᱟᱣ ᱟᱠᱟᱫ ᱛᱟᱦᱮᱸᱜᱼᱟ᱾ ᱱᱩᱠᱤᱱ ᱠᱤᱱ ᱢᱮᱱᱮᱫᱼᱟ ᱡᱮ ᱜᱚᱴᱟ ᱜᱮ ᱯᱩᱨᱟᱹᱣ ᱞᱮᱱ ᱛᱟᱦᱮᱸᱜᱼᱟ, ᱢᱮᱱᱠᱷᱟᱱ 10% ᱞᱮᱠᱟ ᱜᱮ ᱵᱟᱭ ᱯᱩᱨᱟᱹᱣ ᱟᱠᱟᱱ ᱛᱟᱦᱮᱸᱜᱼᱟ᱾ ᱱᱩᱠᱤᱱᱟᱜ ᱠᱟᱛᱷᱟ ᱞᱮᱠᱟᱛᱮ ᱠᱚᱢᱤᱴᱤ ᱠᱚ ᱞᱟᱹᱭᱮᱫᱼᱟ ᱡᱮ ᱵᱟᱝ ᱯᱩᱨᱟᱹᱣ ᱟᱠᱟᱱ ᱛᱮ ᱟᱹᱰᱤ ᱞᱮ ᱜᱷᱟᱴᱟ ᱟᱠᱟᱱᱟ, ᱚᱱᱟ ᱞᱟᱹᱜᱤᱫ ᱛᱮ ᱟᱹᱵᱤᱱ 4 ᱞᱟᱠᱷ ᱴᱟᱠᱟ ᱮᱢᱚᱜ ᱵᱤᱱ᱾ ᱱᱩᱠᱤᱱ ᱠᱤᱱ ᱢᱮᱱᱮᱫᱼᱟ ᱡᱮ ᱟᱹᱫᱤᱵᱟᱹᱥᱤ ᱠᱟᱱᱛᱮ ᱮᱜᱽᱨᱤᱢᱮᱱᱴ ᱠᱚᱫᱚ ᱵᱟᱭ ᱦᱩᱭ ᱞᱮᱱᱟ᱾ दुधियासोल कमेटी का कहना है कि तुम बना के कंप्लीट नहीं किया, इसीलिए हम लोग का बहुत ज़्यादा नुकसान हुआ। और इसीलिए हम लोग से, फिर मेरे से 4 लाख मांगा जा रहा है। ᱱᱩᱠᱤᱱᱟᱜ ᱠᱟᱛᱷᱟ ᱦᱤᱥᱟᱹᱵ ᱛᱮ ᱫᱩᱫᱷᱮᱥᱳᱞ ᱨᱮᱱ ᱠᱚᱢᱤᱴᱤ ᱠᱚ ᱢᱮᱱ ᱠᱮᱜᱼᱟ ᱡᱮ ᱟᱹᱵᱤᱱ ᱵᱟᱹᱵᱤᱱ ᱯᱩᱨᱟᱹᱣ ᱟᱠᱟᱫ ᱛᱮ ᱟᱞᱮ ᱟᱹᱰᱤ ᱞᱮ ᱜᱷᱟᱴᱟ ᱟᱠᱟᱱᱟ, ᱟᱹᱰᱤ ᱞᱮ ᱱᱩᱠᱥᱟᱱ ᱟᱠᱟᱱᱟ᱾ हम पूरा कोशिश किए, वो लोग पैसा देने में बहुत लेट भी कर रहा था। ᱱᱩᱠᱤᱱ ᱠᱤᱱ ᱢᱮᱱ ᱠᱮᱜᱼᱟ ᱡᱮ ᱠᱚᱢᱤᱴᱤ ᱠᱚ ᱯᱩᱭᱥᱟᱹ ᱮᱢᱚᱜ ᱨᱮ ᱟᱹᱰᱤ ᱠᱚ ᱞᱮᱴᱮᱫ ᱛᱟᱦᱮᱸᱜᱼᱟ᱾ हम लोग आदिवासी है बोल के तो हम एग्रीमेंट का चक्कर में भी वो लोग हमको बोला, एग्रीमेंट भी नहीं किया है वो लोग। आज करेंगे, कल करके ये लोग किया भी नहीं। ᱱᱩᱠᱤᱱ ᱠᱤᱱ ᱢᱮᱱ ᱠᱮᱜᱼᱟ ᱡᱮ ᱟᱹᱫᱤᱵᱟᱹᱥᱤ ᱠᱟᱱᱛᱮ ᱵᱟᱹᱠᱤᱱ ᱮᱜᱽᱨᱤᱢᱮᱱᱴ ᱞᱮᱫ ᱛᱟᱦᱮᱸᱜᱼᱟ᱾ ᱛᱮᱦᱮᱧ ᱠᱚᱨᱟᱣᱟ ᱠᱤᱱ, ᱜᱟᱯᱟ ᱠᱚᱨᱟᱣ ᱛᱮ ᱚᱱᱠᱟ ᱚᱱᱠᱟᱛᱮ ᱵᱟᱹᱠᱤᱱ ᱮᱜᱽᱨᱤᱢᱮᱱᱴ ᱞᱮᱫᱼᱟ᱾ काम शुरू कीजिए, अब हम लोग पैसा देते जाएंगे, काम करते जाइए। जैसे जैसे आप काम करते जाइएगा, वैसे वैसे हम लोग पैसा देंगे। ᱱᱩᱠᱤᱱ ᱠᱤᱱ ᱢᱮᱱ ᱠᱮᱜᱼᱟ ᱡᱮ ᱡᱟᱦᱟᱸ ᱞᱮᱠᱟᱛᱮ ᱟᱢ ᱠᱟᱹᱢᱤᱢ ᱯᱩᱨᱟᱹᱣ ᱤᱫᱤᱭᱟ, ᱚᱱᱠᱟ ᱚᱱᱠᱟᱛᱮ ᱟᱢ ᱯᱩᱭᱥᱟᱹ ᱞᱮ ᱮᱢ ᱤᱫᱤᱭᱟᱢᱟ, ᱚᱱᱠᱟ ᱠᱚᱢᱤᱴᱤ ᱠᱚ ᱢᱮᱛᱟ ᱫᱮᱭᱟ᱾ हमको बोला गया है कि मेरे से नंदलाल भैया, नंदलाल और चंपा जी बात करते हैं। हम जो गैलरी बनवाए थे, उसमें काफ़ी दर्शक भी बैठे हैं। थोड़ा सा कुछ मेरे से नहीं हो पाया, समय भी कम होने के कारण और वो लोग पैसा भी कम, लेट लेट में देने के कारण। मेरा लेबर भी एक दो बीमार होने के कारण इसमें काम को थोड़ा अधूरा रह गया है। 10% है अब, 10% लगभग बच गया है काम। ᱱᱩᱠᱤᱱ ᱠᱤᱱ ᱢᱮᱱ ᱠᱮᱜᱼᱟ ᱡᱮ ᱤᱧ ᱥᱮᱫ ᱠᱷᱚᱱ ᱠᱟᱹᱡ ᱜᱟᱹᱞᱛᱤ ᱦᱩᱭ ᱠᱟᱱᱟ, ᱥᱚᱢᱚᱭ ᱠᱚ ᱵᱟᱝ ᱠᱷᱟᱹᱛᱤᱨ ᱛᱮ, ᱟᱨ ᱩᱱᱠᱩ ᱯᱩᱭᱥᱟᱹ ᱠᱚ ᱥᱚᱢᱚᱭ ᱥᱚᱢᱚᱭ ᱨᱮ ᱵᱟᱠᱚ ᱮᱢᱟᱫᱤᱧ ᱠᱷᱟᱹᱛᱤᱨ ᱛᱮ, ᱟᱨ ᱠᱤᱪᱷᱩ ᱜᱟᱱ ᱞᱮᱵᱟᱨ ᱠᱚᱦᱚᱸ ᱠᱚ ᱨᱩᱣᱟᱹᱭᱮᱱ ᱠᱷᱟᱹᱛᱤᱨ ᱛᱮ ᱵᱟᱹᱧ ᱯᱩᱨᱟᱹᱣ ᱫᱟᱲᱮᱭᱟᱜᱼᱟ᱾ 10% ᱞᱮᱠᱟ ᱵᱟᱹᱧ ᱯᱩᱨᱟᱹᱣ ᱫᱟᱲᱮ ᱟᱠᱟᱫᱼᱟ ᱠᱤᱱ, ᱱᱩᱠᱤᱱ ᱠᱤᱱ ᱢᱮᱱᱮᱜᱼᱟ᱾ अगर आप लोग मांग रहे हैं तो हम इतना नहीं दे सकेंगे बोले, तो उस टाइम बोले चंपा भैया, 4 लाख से 1 रुपया भी कम नहीं होगा। तो फिर उस टाइम थाना प्रभारी भी थे और हमको चुप होना पड़ा। और हम ये भी बोले थे, 4 लाख तो नहीं दे पाएंगे, अगर देने का रहेगा तो हम 1 लाख दे देंगे। ᱱᱩᱨᱩᱞ ᱤᱥᱞᱟᱢ ᱟᱨ ᱵᱟᱥᱠᱮ ᱵᱟᱹᱵᱩ ᱛᱟᱹᱠᱤᱱ ᱫᱚ ᱚᱞᱪᱤᱠᱤ ᱵᱤᱨᱳᱫᱷᱤ ᱠᱚ ᱪᱮᱫ ᱠᱤᱱ ᱢᱮᱛᱟ ᱟᱠᱟᱫ ᱠᱚᱣᱟ, ᱫᱮᱞᱟ ᱵᱚᱱ ᱟᱸᱡᱚᱢ ᱞᱮᱜᱮ᱾ ᱱᱩᱨᱩᱞ ᱤᱥᱞᱟᱢ ᱛᱟᱹᱠᱤᱱ ᱠᱤᱱ ᱢᱮᱱ ᱟᱠᱟᱫᱼᱟ ᱡᱮ ᱟᱢ ᱡᱩᱫᱤ ᱚᱞᱪᱤᱠᱤ ᱵᱤᱨᱳᱫᱷᱤ ᱠᱟᱱᱟᱢ, ᱮᱱᱠᱷᱟᱱ ᱫᱚ ᱟᱢ ᱫᱚ ᱥᱟᱱᱛᱟᱲ ᱵᱤᱨᱳᱫᱷᱤ ᱦᱚᱸ ᱠᱟᱱᱟᱢ᱾ इतना समझ लो, सांताली विरोधी, अलचिकी विरोधी जो है वो सांताली विरोधी है। आप अगर अलचिकी का विरोध करते हो, आप सांताली का विरोध करते हो। कोशिश ᱵᱟᱥᱠᱮ ᱵᱟᱹᱵᱩ ᱛᱟᱹᱠᱤᱱ ᱠᱤᱱ ᱢᱮᱱ ᱟᱠᱟᱫᱼᱟ ᱡᱮ ᱟᱢ ᱡᱩᱫᱤ ᱚᱞᱪᱤᱠᱤ ᱵᱤᱨᱳᱫᱷᱤ ᱠᱟᱱᱟᱢ, ᱮᱱᱠᱷᱟᱱ ᱟᱢ ᱫᱚ ᱟᱹᱫᱤᱵᱟᱹᱥᱤ ᱵᱤᱨᱳᱫᱷᱤ ᱦᱚᱸ ᱠᱟᱱᱟᱢ᱾ ᱚᱞᱪᱤᱠᱤ ᱵᱤᱨᱳᱫᱷᱤ ᱢᱚᱛᱞᱚᱵ ᱟᱹᱫᱤᱵᱟᱹᱥᱤ ᱵᱤᱨᱳᱫᱷᱤ᱾ ᱦᱮᱸ ᱜᱟᱛᱮ ᱠᱚ, ᱱᱚᱣᱟ ᱫᱚ ᱥᱟᱹᱨᱤ ᱠᱟᱱ ᱜᱮᱭᱟ᱾ ᱡᱟᱦᱟᱸᱭ ᱚᱞᱪᱤᱠᱤ ᱨᱮᱭᱟᱜ ᱵᱤᱨᱳᱫᱷᱮᱫ ᱠᱟᱱᱟ, ᱩᱱᱤ ᱫᱚ ᱠᱷᱟᱹᱞᱤ ᱚᱞᱪᱤᱠᱤ ᱨᱮᱭᱟᱜ ᱫᱚ ᱵᱟᱭ ᱵᱤᱨᱳᱫᱷᱮᱫ ᱠᱟᱱᱟ, ᱩᱱᱤ ᱫᱚ ᱯᱩᱨᱟᱹ ᱟᱹᱫᱤᱵᱟᱹᱥᱤᱭᱟᱜ ᱮ ᱵᱤᱨᱳᱫᱷᱮᱫ ᱠᱟᱱᱟ᱾ ᱱᱚᱣᱟ ᱢᱤᱫᱴᱮᱱ ᱥᱟᱡᱤᱥ ᱠᱟᱱᱟ᱾ ᱟᱨ ᱢᱤᱫᱴᱮᱱ